ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱡᱚᱦᱟᱨ ᱜᱮ᱾ ᱥᱟᱱᱟᱢ ᱠᱷᱮᱨᱣᱟᱞ ᱠᱚ ᱵᱟᱲᱟᱭ ᱛᱟᱵᱚᱱ ᱯᱮ, ᱜᱟᱯᱟᱱᱚᱜ ᱚᱨᱛᱷᱟᱛ 14/9/2024, ᱡᱟᱦᱟᱸ ᱫᱚ ᱦᱩᱭᱩᱜ ᱠᱟᱱᱟ ᱜᱟᱯᱟᱱᱚᱜ 14 ᱥᱮᱯᱴᱮᱢᱵᱚᱨ 2024 ᱦᱤᱞᱳᱜ, ᱡᱟᱦᱟᱸ ᱟᱵᱚ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱞᱱᱟ 1 ᱱᱚᱢᱵᱚᱨ ᱢᱩᱞᱩᱠ ᱪᱟᱹᱠᱩᱨᱤᱭᱟᱹ ᱚᱧᱪᱚᱞ ᱨᱮᱱᱟᱜ ᱢᱮᱫᱜᱟᱹᱪᱷᱤ ᱫᱷᱚᱨᱢᱚ ᱴᱚᱞᱟ ᱨᱮ ᱢᱤᱫ ᱢᱟᱨᱟᱝ ᱦᱩᱞᱥᱟᱹᱭ ᱡᱚᱢᱟᱞᱟᱭ ᱫᱚᱦᱚ ᱦᱩᱭ ᱠᱟᱱᱟ, ᱡᱟᱦᱟᱸ ᱫᱚ ᱟᱵᱚ ᱥᱟᱱᱛᱟᱲ ᱠᱚᱣᱟᱜ ᱥᱮ ᱟᱵᱚ ᱟᱹᱫᱤᱵᱟᱹᱥᱤ ᱠᱚᱣᱟᱜ ᱡᱟᱦᱮᱨ ᱜᱟᱲ, ᱚᱱᱟ ᱡᱟᱦᱮᱨ ᱜᱟᱲ ᱠᱚ 120 ᱥᱮᱨᱢᱟ ᱨᱮᱱᱟᱜ ᱡᱟᱦᱮᱨ ᱜᱟᱲ, ᱟᱹᱫᱤᱵᱟᱹᱥᱤᱭᱟᱜ ᱡᱟᱦᱮᱨ ᱜᱟᱲ, ᱚᱱᱟ ᱡᱟᱦᱮᱨ ᱜᱟᱲ ᱪᱷᱟᱹᱛᱤᱠ ᱠᱚ ᱟᱵᱚ ᱥᱟᱱᱛᱟᱲ ᱠᱚ ᱚᱱᱟ ᱡᱟᱦᱮᱨ ᱜᱟᱲ ᱠᱷᱚᱱ ᱠᱚ ᱩᱪᱪᱷᱮᱫᱮᱫ ᱠᱚᱣᱟ᱾ ᱟᱨ ᱚᱱᱟ ᱩᱪᱪᱷᱮᱫ ᱵᱟᱠᱷᱨᱟ ᱛᱮᱜᱮ ᱜᱟᱯᱟ ᱛᱟᱢᱟᱢ ᱯᱟᱠᱟᱲ ᱨᱮᱱ ᱫᱤᱥᱩᱣᱟᱹ ᱠᱚ, ᱟᱵᱚᱨᱮᱱ ᱡᱟᱦᱮᱨ ᱵᱚᱸᱜᱟ ᱥᱟᱱᱛᱟᱲ ᱠᱚ, ᱟᱹᱫᱤᱵᱟᱹᱥᱤ ᱠᱚ, ᱟᱵᱚᱣᱟᱜ ᱡᱟᱹᱛᱤᱭᱟᱹᱨᱤ ᱥᱟᱯᱟᱵ, ᱟᱜᱼᱥᱟᱨ, ᱠᱟᱹᱯᱤ, ᱴᱟᱹᱝᱜᱤ, ᱴᱟᱢᱟᱠ ᱛᱩᱢᱫᱟᱜ, ᱫᱷᱚᱨᱚᱢ ᱨᱮᱱᱟᱜ ᱴᱟᱢᱟᱠ ᱛᱩᱢᱫᱟᱜ ᱠᱚ ᱟᱛᱮ ᱜᱟᱯᱟᱱᱚᱜ ᱴᱷᱤᱠ 11ᱴᱟ ᱵᱟᱡᱟᱜ ᱚᱠᱛᱚ ᱨᱮ ᱵᱚᱱ ᱥᱚᱦᱚᱨ ᱥᱮᱴᱮᱨᱚᱜᱼᱟ᱾ ᱥᱟᱱᱟᱢ ᱠᱚ ᱴᱷᱮᱱ ᱟᱨ ᱢᱤᱫ ᱫᱷᱟᱣ ᱱᱮᱦᱚᱨᱤᱧ ᱫᱚᱦᱚᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱛᱟᱲᱟᱢ ᱰᱟᱦᱟᱨ ᱫᱤᱥᱟᱹ ᱠᱟᱛᱮ ᱟᱵᱚ ᱯᱩᱨᱵᱚ ᱵᱚᱨᱫᱷᱚᱢᱟᱱ ᱡᱮᱞᱟ ᱯᱟᱨᱜᱟᱱᱟ ᱵᱟᱵᱟᱣᱟᱜ ᱱᱮᱛᱨᱤᱛᱵᱚ ᱛᱮ ᱜᱟᱯᱟᱱᱚᱜ ᱡᱟᱦᱟᱸ ᱫᱚ ᱯᱩᱨᱵᱚ ᱵᱚᱨᱫᱷᱚᱢᱟᱱ ᱡᱮᱞᱟ ᱨᱮᱱᱟᱜ ᱠᱟᱞᱱᱟ 1 ᱱᱚᱢᱵᱚᱨ ᱢᱩᱞᱩᱠ ᱠᱟᱠᱩᱨᱤᱭᱟ ᱚᱧᱪᱚᱞ ᱨᱮᱱᱟᱜ ᱢᱮᱫᱜᱟᱹᱪᱷᱤ ᱫᱷᱚᱨᱢᱚ ᱴᱚᱞᱟ ᱨᱮ ᱢᱤᱫ ᱢᱟᱨᱟᱝ ᱦᱩᱞᱥᱟᱹᱭ ᱡᱚᱢᱟᱞᱟᱭ ᱥᱮ ᱵᱤᱠᱠᱷᱳᱵᱷ ᱢᱤᱪᱷᱤᱞ ᱥᱚᱦᱚᱠᱟᱨᱮ ᱟᱵᱚ ᱚᱸᱰᱮ ᱢᱤᱫᱴᱮᱱ ᱯᱨᱚᱛᱤᱵᱟᱫ ᱥᱚᱵᱷᱟ ᱥᱮ ᱵᱤᱠᱠᱷᱳᱵᱷ ᱥᱚᱵᱷᱟ ᱫᱚᱦᱚ ᱢᱮᱱᱟᱜᱼᱟ᱾ ᱟᱫᱚ ᱚᱸᱰᱮ ᱥᱟᱱᱟᱢ ᱯᱟᱠᱟᱲ ᱨᱮᱱ ᱠᱷᱮᱨᱣᱟᱞ ᱵᱚᱭᱦᱟ ᱢᱤᱥᱨᱟ ᱠᱚ, ᱜᱚ ᱵᱟᱵᱟ ᱛᱟᱠᱚ, ᱥᱤᱠᱟᱹᱨᱤᱭᱟᱹ ᱠᱚ, ᱥᱩᱥᱟᱹᱨᱤᱭᱟᱹ ᱠᱚ, ᱥᱟᱱᱟᱢ ᱠᱚᱜᱮ ᱟᱵᱚᱣᱟᱜ ᱡᱟᱹᱛᱤᱭᱟᱹᱨᱤ ᱥᱟᱯᱟᱵ ᱠᱚ ᱟᱛᱮ ᱫᱚᱢᱮᱞ ᱫᱚᱢᱮᱞ ᱪᱚᱞᱚ ᱵᱚᱱ ᱜᱟᱯᱟᱱᱚᱜ ᱚᱨᱛᱷᱟᱛ 14 ᱥᱮᱯᱴᱮᱢᱵᱚᱨ 2024 ᱴᱷᱤᱠ 11ᱴᱟ ᱵᱟᱡᱟᱜ ᱚᱠᱛᱚ ᱨᱮ ᱜᱟᱯᱟᱱᱚᱜ ᱵᱚᱱ ᱪᱟᱞᱟᱜᱼᱟ᱾ ᱢᱟ ᱮᱱᱠᱷᱟᱱ ᱥᱟᱱᱟᱢ ᱠᱚᱜᱮ ᱦᱩᱞ ᱡᱚᱦᱟᱨ, ᱦᱩᱞ ᱡᱚᱦᱟᱨ, ᱦᱩᱞ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾